ᱟᱯᱱᱟᱨᱟᱜ ᱜᱟᱹᱰᱤ ᱦᱟᱛᱟᱣ ᱦᱟᱛᱟᱣ ᱛᱮ ᱡᱩᱫᱤ 40 ᱩᱢᱮᱨ ᱛᱟᱵᱚᱜᱼᱟ, ᱛᱚᱵᱮ ᱛᱟᱵ ᱦᱚᱪᱚᱱᱟ᱾ ᱟᱯᱱᱟᱨᱟᱜ ᱚᱲᱟᱜ ᱵᱮᱱᱟᱣ ᱵᱮᱱᱟᱣ ᱛᱮ ᱡᱩᱫᱤ ᱵᱚᱦᱚᱜ ᱨᱮᱱᱟᱜ ᱩᱵ ᱯᱟᱹᱰᱩᱜᱼᱟ, ᱛᱚᱵᱮ ᱯᱟᱹᱰᱩ ᱦᱚᱪᱚᱣᱟᱱ᱾ ᱚᱲᱟᱜ ᱨᱮ ᱮᱥᱤ ᱦᱟᱛᱟᱣ ᱦᱟᱛᱟᱣ ᱛᱮ ᱡᱩᱫᱤ ᱠᱟᱹᱴᱤᱡ ᱩᱫᱽᱜᱟᱹᱨ ᱰᱷᱮᱨᱚᱜᱼᱟ, ᱛᱚᱵᱮ ᱰᱷᱮᱨ ᱦᱚᱪᱚᱣᱟᱱ᱾ ᱴᱷᱤᱠ ᱴᱷᱟᱠ ᱥᱮᱞᱟᱨᱤ ᱧᱟᱢ ᱧᱟᱢ ᱛᱮ ᱡᱩᱫᱤ ᱠᱟᱹᱴᱤᱡ ᱜᱷᱟᱹᱲᱤᱡᱚᱜᱼᱟ, ᱛᱚᱵᱮ ᱜᱷᱟᱹᱲᱤᱡ ᱦᱚᱪᱚᱣᱟᱱ᱾ ᱱᱤᱡᱮᱨᱟᱜ ᱡᱟᱸᱜᱟ ᱛᱮ ᱛᱤᱸᱜᱩ ᱠᱮᱴᱮᱡᱚᱜ ᱞᱟᱹᱜᱤᱫ ᱡᱩᱫᱤ ᱠᱟᱹᱴᱤᱡ ᱚᱠᱛᱚ ᱞᱟᱜᱟᱜᱼᱟ, ᱛᱚᱵᱮ ᱞᱟᱜᱟᱣ ᱦᱚᱪᱚᱱᱟ᱾ 30 ᱩᱢᱮᱨ ᱵᱷᱤᱛᱨᱤ ᱛᱮ ᱡᱩᱫᱤ ᱵᱟᱯᱞᱟ ᱵᱟᱝ ᱦᱩᱭᱩᱜᱼᱟ, ᱛᱚᱵᱮ ᱟᱞᱚ ᱦᱩᱭ ᱦᱚᱪᱚᱣᱟᱱ᱾ ᱡᱚᱛᱚᱣᱟᱜ ᱥᱟᱢᱵᱲᱟᱣ ᱥᱟᱢᱵᱲᱟᱣ ᱛᱮ ᱡᱩᱫᱤ ᱠᱩᱠᱢᱩ ᱨᱮ ᱢᱮᱱᱟᱜ ᱵᱤᱫᱮᱥ ᱴᱨᱤᱯ ᱨᱮᱱᱟᱜ ᱥᱩᱡᱳᱜᱽ ᱠᱟᱹᱴᱤᱡ ᱵᱤᱞᱚᱢ ᱛᱮ ᱧᱟᱢᱚᱜᱼᱟ, ᱛᱚᱵᱮ ᱵᱤᱞᱚᱢ ᱦᱚᱪᱚᱣᱟᱱ᱾ 45 ᱩᱢᱮᱨ ᱰᱤᱵᱷᱳᱨᱥ ᱯᱚᱨᱮ ᱡᱩᱫᱤ ᱡᱤᱭᱚᱱ ᱨᱮ ᱫᱩᱞᱟᱹᱲ ᱦᱤᱡᱩᱜᱼᱟ, ᱛᱚᱵᱮ ᱦᱮᱡ ᱦᱚᱪᱚᱣᱟᱱ᱾ ᱢᱚᱱᱮ ᱡᱩᱫᱤ ᱱᱟᱣᱟ ᱠᱟᱨᱛᱮ ᱟᱨᱦᱚᱸ ᱥᱚᱝᱥᱟᱨ ᱵᱮᱱᱟᱣ ᱥᱟᱱᱟᱭᱮᱭᱟ, ᱛᱚᱵᱮ ᱵᱮᱱᱟᱣ ᱦᱚᱪᱚᱱᱟᱭ ᱥᱮ᱾ ᱵᱟᱰᱟᱭᱟᱹᱧ, ᱦᱚᱲ ᱠᱚ ᱞᱟᱹᱭᱟ, "ᱱᱩᱱᱟᱹᱜ ᱵᱚᱭᱚᱥ ᱦᱩᱭᱮᱱ ᱛᱟᱢᱟ, ᱟᱨ ᱛᱤᱥ ᱦᱩᱭᱩᱜᱼᱟ? ᱱᱩᱱᱟᱹᱜ ᱚᱠᱛᱚ ᱵᱷᱤᱛᱨᱤ ᱨᱮ ᱡᱩᱫᱤ ᱱᱚᱣᱟ ᱡᱤᱱᱤᱥ ᱵᱟᱢ ᱧᱟᱢᱟ, ᱛᱚᱵᱮ ᱱᱚᱣᱟ ᱚᱠᱛᱚ ᱯᱚᱨᱮ ᱱᱚᱣᱟ ᱡᱤᱱᱤᱥ ᱧᱟᱢ ᱞᱮᱠᱷᱟᱱ ᱚᱱᱟ ᱨᱮᱭᱟᱜ ᱫᱚ ᱠᱳᱱᱳ ᱢᱟᱱᱮ ᱵᱟᱝ ᱛᱟᱦᱮᱱᱟ, ᱠᱳᱱᱳ ᱠᱚᱫᱚᱨ ᱜᱮ ᱵᱟᱝ ᱛᱟᱦᱮᱱᱟ᱾" ᱢᱮᱱᱠᱷᱟᱱ ᱱᱚᱝᱠᱟᱱ ᱡᱟᱦᱟᱱᱟᱜ ᱠᱟᱛᱷᱟ ᱟᱵᱚ ᱡᱤᱭᱚᱱ ᱨᱮᱱᱟᱜ ᱚᱠᱟ ᱨᱮᱦᱚᱸ ᱞᱟᱹᱭ ᱵᱟᱹᱱᱩᱜᱼᱟ᱾ ᱩᱱᱤ ᱩᱱᱟᱹᱜ ᱩᱢᱮᱨ ᱵᱷᱤᱛᱨᱤ ᱛᱮ ᱚᱱᱟᱭ ᱠᱚᱨᱟᱣ ᱠᱟᱫᱟ, ᱟᱢ ᱦᱚᱸ ᱩᱱᱟᱹᱜ ᱩᱢᱮᱨ ᱵᱷᱤᱛᱨᱤ ᱛᱮᱜᱮ ᱚᱱᱟ ᱠᱚᱨᱟᱣ ᱞᱟᱜᱟᱣ ᱢᱮᱭᱟ, ᱟᱨ ᱵᱟᱝᱠᱷᱟᱱ ᱟᱢ ᱫᱚᱢ ᱯᱟᱹᱦᱩᱲ ᱦᱚᱪᱚ ᱟᱠᱟᱱᱟ᱾ ᱵᱮᱯᱟᱨ ᱫᱚ ᱱᱚᱝᱠᱟ ᱫᱚ ᱵᱟᱝ ᱠᱟᱱᱟ᱾ ᱟᱢ ᱟᱢ ᱞᱮᱠᱟ ᱠᱟᱛᱮ ᱟᱢᱟᱜ ᱰᱟᱦᱟᱨ ᱛᱮ ᱛᱟᱲᱟᱢ ᱢᱮ᱾ ᱟᱢᱟᱜ ᱛᱟᱲᱟᱢ ᱰᱟᱦᱟᱨ ᱛᱤᱱᱟᱹᱜ ᱜᱟᱰᱟ ᱰᱷᱤᱯᱟᱹ ᱜᱮᱭᱟ, ᱚᱱᱟ ᱨᱮᱭᱟᱜ ᱠᱷᱳᱡᱽ ᱚᱠᱚᱭ ᱦᱚᱸ ᱛᱤᱥ ᱦᱚᱸ ᱵᱟᱝ ᱠᱚ ᱫᱚᱦᱚ ᱟᱠᱟᱫᱟ ᱟᱨ ᱛᱤᱥ ᱦᱚᱸ ᱵᱟᱝ ᱠᱚ ᱫᱚᱦᱚᱭᱟ᱾ ᱚᱱᱟ ᱦᱚᱛᱮᱡ ᱛᱮ ᱟᱢᱟᱜ ᱢᱚᱱᱮ ᱡᱟᱦᱟᱸᱭ ᱞᱟᱹᱭᱟ, ᱚᱱᱟᱜᱮ ᱟᱸᱡᱚᱢ ᱢᱮ᱾